ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱤᱧᱟᱹᱜ ᱥᱟᱡᱽ ᱥᱟᱯᱲᱟᱣ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱡᱟᱦᱟᱱᱟᱜ ᱢᱤᱫᱴᱟᱝ ᱦᱩᱭᱩᱜ ᱞᱟᱹᱜᱤᱫ᱾ ᱛᱚ ᱱᱤᱛᱚᱜ ᱥᱮᱱᱚᱜ ᱠᱟᱱᱟᱞᱤᱧ ᱱᱟᱦᱟᱜ ᱵᱟᱨ ᱦᱚᱲ ᱛᱮ ᱚᱝᱜᱚᱱᱵᱟᱲᱤ᱾ ᱛᱚ ᱟᱹᱞᱤᱧ ᱦᱚᱸ ᱵᱟᱹᱞᱤᱧ ᱵᱟᱲᱟᱭᱟ ᱞᱤᱧ ᱪᱮᱫ ᱪᱮᱫ ᱦᱩᱭᱩᱜᱼᱟ ᱚᱸᱰᱮ, ᱪᱟᱞᱟᱣ ᱞᱮᱠᱷᱟᱱ ᱜᱮ ᱵᱩᱡᱷᱟᱹᱣ ᱫᱟᱲᱮᱭᱟᱜ ᱞᱤᱧ ᱱᱟᱦᱟᱜ᱾ ᱠᱷᱟᱹᱞᱤ ᱞᱟᱹᱭ ᱠᱟᱜ ᱠᱚ ᱠᱟᱹᱴᱤᱡ ᱥᱟᱡᱟᱣ ᱵᱟᱲᱟ ᱠᱟᱛᱮ ᱦᱤᱡᱩᱜ᱾ ᱛᱚ ᱱᱚᱜᱼᱚᱭ ᱥᱟᱡᱟᱣ ᱵᱟᱲᱟ ᱠᱟᱛᱮ ᱥᱮᱱᱚᱜ ᱠᱟᱱᱟᱞᱤᱧ, ᱯᱷᱩᱞ ᱜᱮᱴᱟᱯ ᱱᱚᱝᱠᱟ᱾ ᱫᱮᱠᱷᱟᱧ ᱢᱮ᱾ ᱛᱚ ᱱᱤᱛᱚᱜ ᱩᱰᱩᱠᱚᱜ ᱠᱟᱱᱟᱞᱤᱧ ᱱᱟᱦᱟᱜ, ᱚᱸᱰᱮ ᱥᱮᱱ ᱠᱟᱛᱮ ᱫᱮᱠᱷᱟᱭ ᱯᱮᱞᱤᱧ ᱪᱮᱫ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱨ ᱥᱳᱱᱟ ᱦᱚᱸ ᱢᱮᱱᱟᱭ ᱜᱮᱭᱟ ᱛᱟᱭᱱᱚᱢ ᱨᱮᱜᱮ, ᱩᱱᱤ ᱫᱚ ᱠᱳᱱᱳ ᱜᱮᱴᱟᱯ ᱵᱟᱝᱟ᱾ ᱠᱮᱢᱮᱨᱟᱢᱮᱱ᱾ ᱛᱚ ᱪᱚᱞᱚ ᱩᱰᱩᱠ ᱞᱮᱜᱮ ᱞᱤᱧ, ᱛᱟᱨᱯᱚᱨᱮ ᱡᱚᱛᱚ ᱫᱮᱠᱷᱟ ᱯᱮᱞᱤᱧ ᱦᱟᱸᱜ᱾ ᱦᱳᱭ, ᱮᱠᱪᱩᱭᱮᱞᱤ ᱞᱟᱦᱟ ᱫᱤᱱ ᱨᱮ ᱞᱟᱹᱭ ᱞᱮᱫᱼᱟ ᱠᱚ, ᱠᱤᱱᱛᱩ ᱤᱧ ᱢᱟ ᱢᱟᱱᱟ ᱠᱮᱜ ᱤᱧ, ᱚᱱᱟ ᱦᱤᱞᱳᱜ ᱨᱮᱰᱤ ᱵᱟᱝ ᱛᱟᱦᱮᱸ ᱞᱮᱱᱟᱞᱤᱧ ᱟᱨ ᱤᱧ ᱦᱚᱸ ᱠᱟᱹᱢᱤ ᱛᱟᱦᱮᱸ ᱞᱮᱱ ᱛᱤᱧᱟᱹ᱾ ᱟᱨ ᱛᱮᱦᱮᱧ ᱫᱚ ᱢᱮᱛᱟ ᱟᱠᱟᱫ ᱠᱚᱣᱟᱞᱤᱧ ᱡᱮ ᱛᱮᱦᱮᱧ ᱪᱟᱞᱟᱜ ᱟᱹᱞᱤᱧ᱾ ᱦᱳᱭ᱾ ᱛᱮᱦᱮᱧ ᱫᱚ ᱢᱮᱛᱟ ᱟᱠᱟᱫ ᱠᱚᱣᱟᱧ ᱫᱚ ᱵᱟᱝᱟ, ᱦᱚᱞᱟ ᱨᱮ ᱢᱮᱛᱟ ᱟᱠᱟᱫ ᱠᱚᱣᱟᱧ᱾ ᱦᱳᱭ᱾ ᱛᱚ ᱵᱟᱹᱞᱤᱧ ᱵᱟᱲᱟᱭ ᱞᱤᱧ ᱟᱹᱞᱤᱧ ᱠᱷᱟᱹᱛᱤᱨ ᱛᱮᱜᱮ ᱯᱳᱥᱴᱯᱚᱱᱰ ᱟᱠᱟᱫ ᱠᱚ ᱥᱮ ᱵᱟᱝᱟ, ᱥᱮ ᱟᱹᱞᱤᱧ ᱮᱠᱞᱟ ᱜᱮ ᱥᱮᱱᱚᱜ ᱠᱟᱱᱟᱞᱤᱧ ᱱᱟ, ᱦᱚᱞᱟ ᱨᱮᱜᱮ ᱡᱷᱚᱛᱚ ᱦᱩᱭ ᱪᱟᱵᱟ ᱟᱠᱟᱱᱟ᱾ ᱦᱮᱸ᱾ ᱚᱸᱰᱮ ᱥᱮᱱ ᱞᱮᱠᱷᱟᱱ ᱜᱮ ᱵᱩᱡᱷᱟᱹ ᱜᱟᱱᱚᱜᱼᱟ ᱱᱟ᱾ ᱛᱚ ᱪᱚᱞᱚ᱾ ᱛᱚ ᱚᱠᱚᱭ ᱥᱟᱡᱟ ᱠᱮᱫ ᱢᱮᱭᱟ? ᱢᱟ᱾ ᱢᱟ ᱛᱚ ᱫᱮᱠᱷᱟᱭ ᱢᱮ᱾ ᱤᱧ ᱥᱟᱡᱟᱣ ᱠᱟᱫᱤᱧᱟ ᱵᱷᱩᱛᱱᱤ ᱞᱮᱠᱟ᱾ ᱵᱟᱹᱭ ᱵᱟᱹᱭ ᱛᱮ ᱛᱟᱲᱟᱢᱮᱜᱼᱟᱭ᱾ ᱤᱧ ᱮᱠᱞᱟ ᱨᱮ, ᱤᱧ ᱡᱮᱛᱮ ᱵᱟᱝ ᱛᱟᱦᱮᱸ ᱠᱚᱜ ᱤᱧ, ᱫᱟᱹᱲᱟᱭ᱾ ᱟᱢ ᱥᱟᱢᱟᱝ ᱨᱮᱜᱮ ᱠᱤ ᱫᱟᱹᱲᱟᱹᱧ ᱥᱮ? ᱪᱚᱞᱚ, ᱪᱚᱞᱚ᱾ ᱱᱤᱛᱚᱜ ᱢᱟ ᱫᱟᱜ ᱠᱮᱜᱼᱟ᱾ ᱫᱟᱜ ᱡᱟᱹᱯᱩᱫ ᱫᱤᱱ ᱨᱮ ᱱᱚᱣᱟ ᱜᱮ ᱢᱤᱫᱴᱟᱝ ᱯᱨᱚᱵᱞᱮᱢ ᱥᱮ᱾ ᱡᱷᱤᱯᱤᱨ ᱡᱷᱤᱯᱤᱨ ᱫᱟᱜ᱾ ᱚᱱᱟ ᱜᱮᱛᱚ ᱵᱮᱥ ᱥᱩᱵᱷᱚᱜ ᱠᱟᱱᱟ, ᱥᱟᱹᱜᱩᱱᱚᱜ ᱠᱟᱱᱟ᱾ ᱛᱚ ᱦᱟᱸᱰᱮ ᱢᱟ ᱤᱧᱟᱹᱜ ᱜᱮᱴᱟᱯ ᱪᱮᱠᱟ ᱧᱮᱞᱚᱜ ᱠᱟᱱᱟ ᱵᱟᱝ ᱵᱟᱰᱟᱭ, ᱢᱟᱱᱮ ᱪᱮᱠᱟ ᱧᱮᱞᱚᱜ ᱠᱟᱱ ᱛᱟᱦᱮᱱᱟ ᱵᱟᱝ ᱵᱟᱰᱟᱭ᱾ ᱛᱚ ᱱᱤᱛᱚᱜ ᱟᱞᱚ ᱨᱮ ᱟᱹᱰᱤ ᱪᱚᱨᱚᱠ ᱧᱮᱞᱚᱜ ᱠᱟᱱᱟ ᱱᱟ, ᱱᱤᱛᱚᱜ ᱟᱞᱚ ᱨᱮ ᱟᱹᱰᱤ ᱪᱚᱨᱚᱠ ᱧᱮᱞᱚᱜ ᱠᱟᱱᱟ᱾ ᱟᱯᱮ ᱠᱷᱟᱨᱟᱯ ᱞᱟᱹᱭ ᱯᱮ ᱥᱮ ᱵᱮᱥ ᱞᱟᱹᱭ ᱯᱮ, ᱚᱱᱟ ᱫᱚ ᱵᱟᱭ ᱵᱟᱰᱟᱭᱟ ᱩᱱᱤ ᱟᱡ ᱛᱮᱜᱮ᱾ ᱱᱤᱡᱮ ᱱᱤᱡᱮ ᱜᱮ ᱪᱚᱨᱚᱠ ᱧᱮᱞ ᱞᱮᱠᱷᱟᱱ ᱜᱮ ᱦᱩᱭᱱᱟ, ᱚᱠᱚᱭᱟᱜ ᱠᱟᱛᱷᱟ ᱵᱟᱝ ᱵᱷᱟᱵᱤᱜᱼᱟ᱾ ᱚᱱᱟ ᱫᱚ ᱚᱸᱰᱮ ᱥᱟᱢᱵᱟᱣ ᱠᱟᱜ ᱢᱮ᱾ ᱱᱚᱣᱟ ᱵᱟᱝ ᱤᱭᱩᱡᱟ? ᱥᱮ ᱛᱟᱦᱮᱸ ᱠᱟᱱᱟ? ᱛᱟᱦᱮᱱᱟ ᱱᱤᱛᱚᱜ᱾ ᱦᱳᱭ᱾ ᱪᱚᱞᱚ᱾ ᱛᱚ ᱯᱷᱟᱭᱱᱟᱞᱤ ᱩᱰᱩᱠ ᱦᱩᱭ ᱠᱟᱱᱟᱞᱤᱧ ᱱᱟᱦᱟᱜ, ᱟᱨ ᱱᱚᱣᱟ ᱦᱚᱨ ᱠᱚ ᱧᱮᱞ ᱛᱟᱵᱚᱱ ᱯᱮ, ᱪᱮᱫ ᱚᱵᱚᱥᱛᱟ ᱨᱮ ᱢᱮᱱᱟᱜᱼᱟ᱾ ᱱᱤᱛᱚᱜ ᱫᱟᱜ ᱡᱟᱹᱯᱩᱫ ᱫᱤᱱ ᱨᱮ ᱱᱚᱝᱠᱟ ᱩᱰᱩᱠ ᱦᱚᱸ ᱨᱤᱠᱥ ᱜᱮ ᱵᱩᱡᱷᱟᱹᱜ ᱜᱮᱭᱟ᱾ ᱚᱱᱟ ᱠᱷᱟᱹᱛᱤᱨ ᱛᱮ ᱱᱮᱛᱟᱨ ᱫᱤᱱ ᱫᱚ ᱤᱧ ᱠᱟᱹᱴᱤᱡ ᱠᱚᱢ ᱟᱠᱟᱫ ᱤᱧ ᱩᱰᱩᱠ ᱠᱚᱫᱚ᱾ ᱱᱚᱜᱼᱚᱭ ᱧᱮᱞ ᱛᱟᱵᱚᱱ ᱯᱮ, ᱱᱤᱛᱚᱜ ᱯᱷᱤᱞᱦᱟᱞ ᱛᱟᱣ ᱴᱷᱤᱠ ᱴᱷᱟᱠ ᱜᱮᱭᱟ᱾ ᱩᱰᱩᱠᱚᱜ ᱜᱮᱭᱟ, ᱥᱮᱭ ᱡᱟᱦᱟᱸ ᱮᱢᱟᱨᱡᱮᱱᱥᱤ ᱨᱮ᱾ ᱦᱳᱭ, ᱱᱚᱣᱟ ᱧᱮᱞ ᱛᱟᱵᱚᱱ ᱯᱮ, ᱵᱟᱯ ᱨᱮ, ᱯᱩᱨᱟᱹ ᱥᱞᱤᱯ᱾ ᱩᱱᱤ ᱵᱷᱤᱰᱤᱭᱳ ᱵᱟᱭ ᱠᱚᱨᱟᱣᱮᱫᱼᱟ, ᱩᱱᱤ ᱱᱟᱦᱟᱜ ᱩᱰᱩᱠ ᱠᱟᱛᱮ ᱱᱟᱦᱟᱜ ᱫᱟᱬᱟᱱᱟᱭ᱾ ᱪᱮᱫ ᱚᱵᱚᱥᱛᱷᱟ ᱯᱩᱨᱟᱹ, ᱟᱭᱳ᱾ ᱟᱨ ᱱᱤᱛᱚᱜ ᱦᱟᱞᱠᱟ ᱦᱟᱞᱠᱟ ᱫᱟᱜᱮᱜᱼᱟᱭ ᱛᱚ, ᱟᱨᱚ ᱢᱚᱥᱛ ᱵᱩᱡᱷᱟᱹᱜ ᱠᱟᱱᱟ᱾ ᱟᱹᱰᱤ ᱫᱤᱱ ᱯᱚᱨᱮ ᱱᱚᱝᱠᱟ ᱫᱟᱜ ᱨᱮ ᱩᱰᱩᱠ ᱟᱠᱟᱱᱟᱹᱧ᱾ ᱠᱚᱢᱮᱱᱴ ᱨᱮ ᱠᱩᱞᱤ ᱠᱟᱜᱼᱟ ᱠᱚ ᱡᱮ ᱛᱤᱱᱟᱹᱝ ᱪᱟᱸᱫᱚ ᱪᱟᱹᱞᱩ ᱟᱠᱟᱱ ᱛᱟᱢᱟ? ᱦᱮᱸ᱾ ᱞᱟᱹᱭ ᱟᱠᱚ ᱢᱮ᱾ ᱱᱤᱛᱚᱜ ᱫᱚ ᱤᱧᱟᱹᱜ ᱪᱟᱹᱞᱩᱜ ᱠᱟᱱᱟ 7 ᱢᱟᱥ ᱠᱚᱢᱯᱞᱤᱴ ᱠᱟᱛᱮ 8 ᱢᱟᱥ ᱨᱮ ᱧᱩᱨ ᱮᱱᱟᱹᱧ᱾ 7 ᱢᱟᱥ ᱫᱚ ᱦᱚᱲ ᱛᱮ ᱪᱮᱫ ᱞᱟᱹᱭᱟ ᱠᱚ? 7 ᱢᱟᱥ ᱪᱮᱫ ᱞᱟᱹᱭ ᱜᱮᱭᱟ ᱠᱚ ᱦᱚᱲ ᱛᱮ? ᱵᱟᱥ, ᱞᱟᱹᱭᱟ᱾ ᱦᱤᱲᱤᱧ ᱠᱮᱜ, ᱦᱤᱲᱤᱧ ᱠᱮᱜ᱾ 7᱾ 7 ᱠᱚᱢᱯᱞᱤᱴ ᱠᱟᱛᱮ 8, 8, 8᱾ ᱟᱪᱪᱷᱟ᱾ 8᱾ 7 ᱠᱚᱢᱯᱞᱤᱴ ᱠᱟᱛᱮ, ᱛᱟᱭ ᱛᱚ? ᱦᱳᱭ, ᱦᱳᱭ᱾ 7 ᱠᱚᱢᱯᱞᱤᱴ ᱠᱟᱛᱮ 8 ᱨᱮ ᱧᱩᱨ ᱢᱩᱪᱟᱹᱫ ᱠᱟᱛᱮ᱾ ᱚ᱾ ᱤᱝᱞᱤᱥ ᱠᱩᱞᱤ ᱯᱮ ᱥᱮ, ᱤᱝᱞᱤᱥ ᱫᱚ ᱪᱮᱫ ᱦᱚᱸ ᱵᱟᱭ ᱵᱟᱰᱟᱭᱟ᱾ 7 ᱢᱩᱪᱟᱹᱫ ᱠᱟᱛᱮ, 7 ᱪᱟᱸᱫᱚ ᱢᱩᱪᱟᱹᱫ ᱠᱟᱛᱮ 8 ᱪᱟᱸᱫᱚ ᱨᱮ ᱧᱩᱨ ᱟᱠᱟᱱᱟ ᱱᱟ᱾ ᱛᱚ ᱟᱨ ᱢᱟᱛᱨᱚ 2 ᱪᱟᱸᱫᱚ ᱣᱮᱴ ᱛᱟᱵᱚᱱ ᱯᱮ, ᱛᱟᱨᱯᱚᱨᱮ ᱱᱟᱣᱟ ᱯᱮᱲᱟ ᱦᱤᱡᱩᱜᱼᱟ ᱠᱚ᱾ ᱯᱷᱳᱱ ᱞᱟᱹᱭ ᱢᱮ, ᱨᱟᱥᱛᱟ ᱨᱮ᱾ ᱦᱮᱞᱳ᱾ ଏଇ ରାସ୍ତାରେ ଅଛୁ, ରାସ୍ତାରେ। ଆଜ୍ଞା। ଆଚ୍ଛା, ଆଚ୍ଛା, ହଉ, ମୁଁ ଆଗେ ଛାଡ଼ି ଦେଇ ଆସେ, ମୁଁ ଆଗେ ଛାଡ଼ି ଦେଇ ଆସେ। ମୁଁ ଏଇ ତାରିଣୀ ଛକ ଆଉ 5 ମିନିଟ୍ରେ ବାହାରିବି, ପହଞ୍ଚିବି। ହଁ, ମୁଁ ଆଗେ ଛାଡ଼ି ଆସେ, ମୁଁ ଛାଡ଼ି ଆସେ। ହଉ, ହଉ। ᱱᱤᱛᱚᱜ ᱜᱮ ᱠᱚᱞ ᱞᱮᱜᱼᱟ ᱠᱚ ᱚᱝᱜᱚᱱᱵᱟᱲᱤ ᱠᱷᱚᱱ, ᱩᱱᱤ ᱟᱥᱟ ᱫᱤᱫᱤ ᱞᱟᱹᱭ ᱠᱮᱜᱼᱟᱭ ᱡᱮ ᱱᱤᱛᱚᱜ ᱫᱟᱜᱮᱜᱼᱟᱭ, ᱛᱚ ᱟᱜᱮ ᱢᱤᱥᱮᱥ ᱫᱚ ᱟᱲᱟᱜ ᱦᱚᱴᱚ ᱠᱟᱫᱮ, ᱛᱟᱨᱯᱚᱨᱮ ᱤᱧ ᱤᱫᱤᱧ ᱢᱮ᱾ ᱪᱚᱞᱚ, ᱟᱹᱞᱤᱧ ᱴᱷᱮᱱ ᱩᱱᱠᱩ ᱤᱱᱟᱹᱝ ᱠᱚᱢᱯᱷᱚᱨᱴᱮᱵᱚᱞᱚᱜ ᱜᱮᱭᱟ ᱠᱚ, ᱩᱱᱠᱩ ᱞᱟᱹᱭ ᱦᱚᱸ ᱞᱟᱹᱭ ᱜᱮᱭᱟ ᱠᱚ ᱡᱮ ᱠᱟᱹᱴᱤᱡ ᱪᱩᱞᱩᱝ ᱟᱲᱟᱜ ᱦᱚᱴᱚ ᱠᱟᱹᱞᱤᱧ ᱢᱮᱥᱮ᱾ ᱦᱮᱸ᱾ ᱛᱚ ᱪᱚᱞᱚ, ᱱᱤᱛᱚᱜ ᱢᱟ ᱫᱟᱜ ᱥᱮ, ᱫᱟᱜ ᱮᱜᱼᱟᱭ᱾ ᱦᱳᱭ, ᱱᱤᱛᱚᱜ ᱵᱟᱵᱚᱱ ᱨᱚᱯᱚᱲᱟ᱾ ᱦᱳᱭ᱾ ᱱᱤᱛᱚᱜ ᱠᱟᱹᱴᱤᱡ ᱪᱩᱞᱩᱝ ᱥᱮᱴᱮᱨ ᱞᱮᱜᱮ ᱞᱤᱧ᱾ ᱥᱟᱡᱟᱣ ᱵᱟᱲᱟ ᱠᱟᱛᱮ ᱚᱰᱚᱠ ᱞᱮᱱᱟᱭ, ᱟᱨ ᱦᱚᱨ ᱨᱮ ᱚᱠᱟ ᱨᱮᱪᱚᱝ ᱩᱱᱤ ᱟᱲᱟᱜ ᱟᱠᱟᱫᱟᱭ ᱱᱟᱞᱤ ᱴᱤᱯ, ᱵᱤᱱᱫᱤ, ᱵᱤᱱᱫᱤ᱾ ᱟᱨ ᱱᱤᱛᱚᱜ ᱩᱱᱤ ᱫᱚᱠᱟᱱ ᱛᱮ ᱵᱚᱞᱚ ᱟᱠᱟᱱᱟᱭ ᱠᱤᱨᱤᱧ ᱞᱟᱹᱜᱤᱫ᱾ ᱪᱟᱞᱟ, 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 ᱪᱟᱞᱟ᱾ ᱦᱟᱸᱰᱮ ᱪᱟᱞᱟᱣ ᱫᱚᱦᱚ ᱦᱩᱭᱩᱜᱼᱟ᱾ ᱦᱮᱸ᱾ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱤᱧ ᱱᱟᱜ᱾ ᱟᱨ ᱛᱮᱦᱮᱧ ᱫᱚ ᱤᱧ ᱮᱠᱞᱟ ᱜᱮ, ᱵᱟᱫ ᱵᱟᱹᱠᱤ ᱡᱚᱛᱚ ᱦᱩᱭ ᱪᱟᱵᱟ ᱟᱠᱟᱱᱟ, ᱡᱟᱦᱟᱸ ᱟᱸᱡᱚᱢ ᱠᱤ᱾ ᱟᱪᱪᱷᱟ, ᱟᱪᱪᱷᱟ, ᱥᱟᱡᱟᱣ ᱟᱪᱪᱷᱟ᱾ ᱠᱟᱜᱼᱟ ᱠᱚ ᱤᱧ ᱞᱟᱹᱜᱤᱫ᱾ ᱦᱚᱞᱟ ᱨᱮᱜᱮ ᱥᱮ? ᱦᱚᱞᱟ ᱨᱮ, ᱢᱟᱱᱮ ᱢᱤᱫ ᱦᱚᱲ ᱢᱤᱫ ᱦᱚᱲ ᱠᱟᱛᱮ ᱠᱚᱨᱟᱣ ᱠᱟᱜᱼᱟ᱾ ᱟᱪᱪᱷᱟ, ᱟᱪᱪᱷᱟ, ᱚᱱᱟ ᱜᱮ ᱛᱟᱦᱚᱞᱮ ᱱᱟᱯᱟᱭ᱾ ᱦᱚᱸ, ᱢᱟᱱᱮ ᱢᱤᱫ ᱦᱚᱲ ᱢᱤᱫ ᱦᱚᱲ ᱠᱟᱛᱮ, ᱟᱨ ᱱᱚᱜᱼᱚᱭ ᱥᱟᱡᱟᱣ ᱠᱟᱜᱼᱟ ᱠᱚ ᱤᱧ ᱞᱟᱹᱜᱤᱫ ᱥᱯᱮᱥᱟᱞ ᱪᱮᱭᱟᱨ ᱴᱮᱵᱤᱞ᱾ ᱟᱨ ᱡᱮ ᱜᱮᱥᱴ ᱠᱚ, ᱜᱮᱥᱴ᱾ ᱛᱚ ᱩᱱᱠᱩ ᱥᱟᱢᱟᱝ ᱨᱮ ᱡᱚᱢ ᱦᱚᱪᱚ ᱜᱮᱭᱟ ᱠᱚ, ᱩᱱᱠᱩ ᱦᱚᱸ ᱠᱚᱭᱚᱜᱟ ᱠᱚ᱾ हाय कर दिया, हाय। ᱫᱮᱠᱷᱤ ᱪᱮᱫ ᱪᱮᱫ ᱦᱩᱭᱩᱜ ᱠᱟᱱᱟ ᱱᱟᱦᱟᱜ, ᱧᱮᱞ ᱛᱟᱵᱚᱱ ᱪᱚᱞᱚ᱾ ᱯᱮ᱾ ᱱᱚᱰᱮ ᱢᱤᱫᱴᱤᱡ ᱦᱩᱰᱤᱧ ᱥᱟ, ᱮᱠᱪᱩᱭᱮᱞᱤ, ᱱᱚᱣᱟ ᱚᱠᱟᱭᱮᱱᱟ? ᱦᱟᱯᱮ ᱞᱟᱹᱭ ᱟᱢᱟᱹᱧ ᱱᱟᱦᱟᱜ, ᱩᱱᱤ ᱞᱟᱹᱭ ᱠᱮᱜᱼᱟᱭ᱾ ᱚᱱᱟ ᱯᱨᱳᱜᱨᱟᱢ ᱢᱤᱫᱴᱤᱡ ᱢᱮᱱᱟᱜᱼᱟ᱾ ᱢᱮᱱᱟᱜᱼᱟ, ᱚᱱᱟ ᱱᱤᱛᱚᱜ ᱪᱟᱹᱞᱩ ᱠᱟᱜᱼᱟ ᱠᱚ ᱥᱚᱨᱠᱟᱨ ᱠᱷᱚᱱ᱾ ᱦᱳᱭ, ᱦᱳᱭ᱾ ᱵᱟᱹᱭ ᱵᱟᱹᱭ ᱛᱮ ᱢᱮᱱᱩ ᱵᱟᱲᱦᱟᱣ ᱤᱫᱤᱜ ᱠᱟᱱ ᱛᱟᱠᱚᱣᱟ᱾ ᱡᱚᱢ ᱦᱚᱲ ᱨᱮᱰᱤ ᱜᱮᱭᱟᱭ᱾ ᱦᱮᱸ, ᱩᱱᱠᱩ ᱜᱤᱫᱽᱨᱟᱹ ᱜᱮ ᱡᱚᱢ ᱦᱚᱪᱚ ᱠᱚ᱾ ᱯᱷᱟᱭᱱᱟᱞᱤ ᱨᱩᱣᱟᱹᱲ ᱠᱟᱱᱟᱞᱤᱧ ᱱᱟᱦᱟᱜ᱾ ᱧᱮᱞ ᱠᱮᱜᱼᱟ ᱯᱮ ᱦᱩᱰᱤᱧ ᱥᱟ ᱵᱷᱤᱰᱤᱭᱳ ᱨᱮ ᱫᱮᱠᱷᱟ ᱠᱮᱫ ᱯᱮᱭᱟᱞᱤᱧ ᱡᱮ ᱪᱮᱫᱠᱟ ᱪᱮᱫᱠᱟ ᱢᱟᱱᱟ ᱠᱮᱜᱼᱟ ᱠᱚ᱾ ᱟᱹᱞᱤᱧ ᱦᱚᱸ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ᱾ ᱟᱨ ᱩᱱᱠᱩ ᱦᱚᱸ ᱯᱩᱨᱟᱹ ᱥᱚᱠᱴ ᱩᱛᱟᱹᱨ ᱟᱠᱟᱱᱟ ᱠᱚ ᱡᱮ ᱤᱧ ᱯᱩᱨᱟᱹ ᱱᱚᱝᱠᱟ ᱥᱟᱡᱟᱣ ᱵᱟᱲᱟ ᱠᱟᱛᱮ ᱪᱟᱞᱟᱣ ᱟᱠᱟᱱᱟᱹᱧ᱾ ᱱᱚᱝᱠᱟ ᱫᱚ ᱢᱟᱱᱮ ᱥᱟᱡᱟᱣ ᱠᱟᱛᱮ ᱚᱠᱚᱭ ᱵᱟᱠᱚ ᱪᱟᱞᱟᱜ ᱜᱮᱭᱟ ᱛᱚ᱾ ᱟᱨ ᱮᱠᱞᱟ ᱮᱠᱞᱟ ᱜᱮ ᱠᱚᱨᱟᱣ ᱠᱮᱜᱼᱟ ᱠᱚ, ᱢᱟᱱᱮ ᱤᱧᱟᱹᱜ ᱛᱮᱦᱮᱧ ᱠᱚᱨᱟᱣ ᱠᱮᱜᱼᱟ ᱠᱚ, ᱦᱚᱞᱟ ᱦᱩᱭᱱᱟ ᱢᱤᱫ ᱦᱚᱲᱟᱜ᱾ ᱛᱚ ᱱᱚᱝᱠᱟ ᱜᱮ ᱪᱟᱹᱞᱩ ᱟᱠᱟᱱᱟ᱾ ᱟᱹᱞᱤᱧ ᱦᱚᱸ ᱨᱟᱹᱥᱠᱟᱹ ᱵᱩᱡᱷᱟᱹᱣ ᱠᱮᱜᱼᱟ ᱞᱤᱧ᱾ ᱧᱮᱞ ᱠᱮᱜᱼᱟ ᱯᱮ ᱱᱩᱭ ᱦᱚᱸ ᱜᱚᱲᱚ ᱠᱮᱜᱼᱟᱭ ᱡᱚᱢ ᱨᱮ, ᱱᱩᱭ ᱦᱚᱸ ᱟᱹᱰᱤ ᱨᱟᱹᱥᱠᱟᱹ ᱵᱩᱡᱷᱟᱹᱣ ᱠᱮᱜᱼᱟᱭ᱾ ᱟᱨ ᱱᱤᱛᱚᱜ ᱫᱚ ᱨᱩᱣᱟᱹᱲ ᱠᱟᱱᱟᱞᱤᱧ ᱱᱟᱦᱟᱜ ᱨᱩᱢ ᱛᱮ᱾ ᱟᱨ ᱱᱩᱭ ᱫᱚ ᱮᱠᱷᱚᱱᱳ ᱪᱷᱩᱴᱤ ᱫᱚ ᱵᱟᱝ ᱦᱩᱭ ᱠᱟᱱ ᱛᱟᱭᱟ, ᱠᱟᱹᱢᱤ ᱪᱟᱞᱟᱜ ᱟᱭ ᱱᱟᱦᱟᱜ᱾ ᱤᱧ ᱟᱲᱟᱜ ᱦᱚᱴᱚ ᱠᱟᱛᱮ ᱩᱱᱤ ᱨᱩᱣᱟᱹᱲᱟᱭ ᱱᱟᱦᱟᱜ᱾ ᱟᱨ ᱱᱚᱜᱼᱚᱭ ᱨᱟᱥᱛᱟ ᱨᱮᱱᱟᱜ ᱚᱵᱚᱥᱛᱟ ᱧᱮᱞ ᱛᱟᱵᱚᱱ ᱯᱮ᱾ ᱯᱩᱨᱟᱹ ᱞᱚᱥᱚᱫ᱾ ᱦᱳᱭ, ᱯᱩᱨᱟᱹ ᱞᱚᱥᱚᱫ, ᱜᱩᱲᱤ ᱨᱟᱥᱛᱟ ᱞᱚᱥᱚᱫ᱾ ᱱᱮᱛᱟᱨ ᱫᱤᱱ ᱫᱚ ᱱᱚᱱᱛᱮ ᱨᱮᱜᱮ ᱛᱟᱦᱮᱱ ᱦᱩᱭᱩᱜ ᱠᱟᱱ ᱛᱟᱹᱞᱤᱧᱟ᱾ ᱦᱳᱭ, ᱵᱟᱹᱞᱤᱧ ᱵᱷᱟᱹᱵᱤ ᱜᱚᱫ ᱞᱮᱭᱟ ᱞᱤᱧ᱾ ᱦᱳᱭ, ᱡᱚᱠᱷᱚᱱ ᱵᱮᱥ ᱡᱟᱭᱜᱟ ᱨᱮ ᱛᱟᱦᱮᱸ ᱞᱮᱱᱟᱞᱤᱧ, ᱚᱱᱟ ᱴᱟᱭᱤᱢ ᱨᱮᱫᱚ ᱪᱮᱫ ᱦᱚᱸ ᱜᱩᱰ ᱱᱤᱭᱩᱡᱽ ᱵᱟᱝ ᱛᱟᱦᱮᱸ ᱞᱮᱱᱟ᱾ ᱦᱳᱭ᱾ ᱟᱨ ᱱᱤᱛᱚᱜ ᱱᱚᱱᱛᱮ ᱨᱮ ᱦᱮᱡ ᱠᱟᱱᱟᱞᱤᱧ, ᱛᱚ ᱱᱤᱛᱚᱜ ᱜᱩᱰ ᱱᱤᱭᱩᱡᱽ᱾ ᱪᱚᱞᱚ, ᱵᱚᱨᱚᱝ ᱱᱚᱛᱮ ᱨᱮᱜᱮ ᱛᱟᱦᱮᱱᱟᱞᱟᱝ᱾ ᱦᱳᱭ᱾ ᱟᱨ ᱵᱟᱨᱭᱟ ᱯᱮᱭᱟ ᱦᱤᱡᱩᱜ᱾ ᱦᱳᱭ, ᱦᱳᱭ᱾ ᱛᱚ ᱪᱚᱞᱚ᱾ ᱦᱳᱭ, ᱞᱟᱹᱭ ᱟᱠᱟᱢ, ᱵᱟᱨᱭᱟ ᱯᱮᱭᱟ᱾ ᱛᱚ ᱪᱚᱞᱚ, ᱮᱠᱮᱵᱟᱨᱮ ᱨᱩᱢ ᱛᱮ ᱥᱮᱴᱮᱨ ᱠᱟᱛᱮ᱾ ᱛᱚ ᱯᱷᱟᱭᱱᱟᱞᱤ ᱨᱩᱢ ᱛᱮ ᱥᱮᱴᱮᱨ ᱦᱩᱭ ᱠᱟᱱᱟᱞᱤᱧ᱾ ᱟᱨ ᱥᱳᱱᱟ ᱫᱚ ᱥᱮᱱ ᱦᱩᱭᱱᱟ ᱤᱧ ᱵᱟᱹᱜᱤ ᱦᱚᱴᱚ ᱠᱟᱛᱮ᱾ ᱟᱨ ᱫᱮᱠᱷᱟᱭ ᱯᱮᱭᱟᱹᱧ ᱡᱮ ᱪᱮᱫ ᱪᱮᱫ ᱮᱢ ᱠᱮᱫᱤᱧᱟ ᱠᱚ᱾ ᱛᱚ ᱱᱚᱜᱼᱚᱭ ᱱᱚᱝᱠᱟ ᱢᱤᱫᱴᱟᱝ ᱟᱞᱛᱟ ᱮᱢ ᱟᱠᱟᱫᱤᱧᱟ ᱠᱚ, ᱟᱨ ᱥᱟᱶᱛᱮ ᱢᱤᱫᱴᱟᱝ ᱥᱤᱸᱫᱩᱨ, ᱟᱨ ᱱᱚᱜᱼᱚᱭ ᱵᱟᱨᱭᱟ ORS᱾ ᱵᱟᱥ, ᱱᱤᱱᱟᱹᱜ ᱜᱮ ᱮᱢ ᱟᱠᱟᱫ ᱠᱚ᱾ ᱟᱨ ᱮᱠᱥᱴᱨᱟ ᱪᱮᱫ ᱠᱚ ᱮᱢᱚᱜ ᱟᱠᱚ ᱱᱟᱦᱟᱜ, ᱠᱤᱱᱛᱩ ᱱᱚᱣᱟ ᱵᱟᱨᱭᱟ ᱜᱮᱛᱚ ᱢᱮᱱ, ᱵᱟᱰᱟᱭ ᱜᱮᱭᱟᱵᱚᱱ, ᱱᱚᱣᱟ ᱵᱟᱨᱭᱟ ᱜᱮ ᱮᱢ ᱟᱠᱟᱫ ᱠᱚ ᱱᱚᱣᱟ ᱠᱚ᱾ ᱟᱨ ᱮᱠᱪᱩᱭᱮᱞᱤ ᱱᱚᱣᱟ ᱫᱚ ᱱᱟᱣᱟ ᱜᱮ ᱥᱠᱤᱢ ᱦᱮᱡ ᱠᱟᱱᱟ ᱥᱚᱨᱠᱟᱨ ᱠᱷᱚᱱᱟᱜ, ᱡᱮ ᱚᱠᱚᱭ ᱱᱚᱝᱠᱟ ᱦᱟᱢᱟᱞ ᱦᱚᱲᱢᱚ ᱛᱟᱦᱮᱱ ᱜᱮᱭᱟ ᱠᱚ, ᱩᱱᱠᱩ ᱞᱟᱹᱜᱤᱫ ᱱᱚᱝᱠᱟ ᱜᱳᱫ ᱵᱷᱟᱨᱟᱭ ᱨᱮᱱᱟᱜ ᱨᱚᱥᱚᱢ ᱢᱤᱫᱴᱟᱝ ᱠᱚᱨᱟᱣᱮᱫᱼᱟ ᱠᱚ ᱦᱩᱰᱤᱧ ᱥᱟ᱾ ᱟᱨ ᱟᱨᱚ ᱟᱹᱰᱤ ᱜᱟᱱ ᱦᱚᱲᱟᱜ ᱠᱚᱨᱟᱣ ᱠᱟᱜᱼᱟ ᱠᱚ, ᱚᱱᱟ ᱠᱚ ᱯᱷᱳᱴᱳ ᱠᱚ ᱫᱮᱠᱷᱟᱣᱤᱧ ᱠᱟᱱ ᱛᱟᱦᱮᱱᱟ, ᱧᱮᱞᱮᱫ ᱛᱟᱦᱮᱱᱤᱧ᱾ ᱛᱚ ᱚᱱᱠᱟ ᱢᱟᱱᱮ ᱚᱠᱚᱭ ᱥᱟᱡᱟᱣ ᱵᱟᱲᱟ ᱠᱟᱛᱮ ᱫᱚ ᱵᱟᱠᱚ ᱪᱟᱞᱟᱜ ᱜᱮᱭᱟ ᱠᱚ, ᱤᱧ ᱜᱮ ᱪᱟᱞᱟᱣ ᱠᱟᱹᱱᱟᱹᱧ ᱯᱩᱨᱟᱹ ᱥᱟᱡᱟᱣ ᱵᱟᱲᱟ ᱠᱟᱛᱮ᱾ ᱛᱚ ᱩᱱᱠᱩ ᱧᱮᱞᱛᱮ ᱯᱩᱨᱟᱹ ᱟᱥᱪᱚᱨᱡᱚ ᱮᱱᱟ ᱠᱚ᱾ ᱛᱟᱨᱯᱚᱨᱮ ᱵᱮᱥ ᱜᱮ ᱦᱩᱭᱱᱟ, ᱨᱟᱹᱥᱠᱟᱹ ᱜᱮ ᱵᱩᱡᱷᱟᱹᱣ ᱠᱮᱜᱼᱟ ᱞᱤᱧ ᱦᱩᱰᱤᱧ ᱥᱟ ᱵᱷᱤᱛᱨᱤ ᱨᱮ᱾ ᱟᱨ ᱱᱚᱝᱠᱟ ᱜᱮ ᱟᱵᱟᱨ ᱞᱟᱹᱭᱮᱫᱼᱟ ᱠᱚ ᱜᱤᱫᱽᱨᱟᱹ ᱦᱩᱭ ᱯᱚᱨᱮ 6 ᱪᱟᱸᱫᱳ ᱨᱮ ᱱᱟᱠᱤ ᱱᱚᱱᱛᱮ ᱨᱮ ᱡᱮᱢᱚᱱ ᱫᱤᱠᱩᱣᱟᱜ ᱦᱩᱭᱩᱜ ᱜᱮᱭᱟ ᱚᱱᱱᱚᱯᱨᱟᱥᱚᱱ, ᱚᱱᱠᱟ ᱦᱚᱸ ᱚᱱᱠᱟ ᱚᱝᱜᱚᱱᱵᱟᱲᱤ ᱠᱷᱚᱱ ᱠᱚᱨᱟᱭ ᱜᱮᱭᱟ ᱠᱚ᱾ ᱛᱚ ᱡᱚᱠᱷᱚᱱ ᱚᱱᱟ ᱠᱚ ᱦᱩᱭᱩᱜᱼᱟ ᱱᱟ, ᱛᱚᱠᱷᱚᱱ ᱫᱮᱠᱷᱟ ᱯᱮᱭᱟᱹᱧ ᱱᱟᱦᱟᱜ᱾ ᱟᱵᱟᱨ ᱱᱮᱠᱥᱴ ᱪᱟᱸᱫᱳ ᱨᱮ ᱪᱮᱠᱟᱯ ᱪᱟᱞᱟᱣ ᱦᱩᱭᱩᱜ ᱛᱤᱧᱟᱹ ᱱᱟᱦᱟᱜ᱾ ᱛᱚ ᱡᱩᱫᱤ ᱪᱟᱞᱟᱜ ᱠᱟᱹᱱᱟᱹᱧ ᱱᱟᱦᱟᱜ, ᱱᱤᱦᱟᱹᱛᱤ ᱫᱮᱠᱷᱟ ᱯᱮᱭᱟᱹᱧ᱾ ᱟᱨ ᱱᱚᱣᱟ ᱵᱷᱤᱰᱤᱭᱳᱴᱟ ᱱᱚᱰᱮ ᱜᱮ ᱢᱩᱪᱟᱹᱫᱮᱜ ᱟᱹᱧ ᱱᱟᱦᱟᱜ᱾ ᱯᱩᱨᱟᱹ ᱞᱟᱸᱜᱟ ᱪᱟᱵᱟ ᱟᱠᱟᱱᱟᱹᱧ᱾ ᱱᱤᱛᱚᱜ ᱫᱚᱛᱚ ᱠᱚ ᱯᱟᱞᱟᱴ ᱠᱟᱛᱮ, ᱱᱤᱛᱚᱜ ᱥᱟᱹᱲᱤ ᱠᱚ ᱯᱟᱞᱟᱴ ᱠᱟᱛᱮ ᱨᱮᱥᱴ ᱠᱚ ᱦᱟᱛᱟᱣ ᱟᱹᱧ ᱱᱟᱦᱟᱜ᱾ ᱟᱨ ᱥᱳᱱᱟ ᱫᱚ ᱪᱟᱞᱟᱣᱮᱱᱟᱭ ᱠᱟᱹᱢᱤ ᱛᱮ, ᱛᱮᱦᱮᱧ ᱫᱚ ᱟᱨ ᱵᱟᱭ ᱨᱩᱣᱟᱹᱲᱟᱭ ᱱᱟᱦᱟᱜ᱾ ᱢᱟᱱᱮ ᱛᱤᱠᱤᱱ ᱡᱚᱢ ᱟᱨ ᱵᱟᱭ ᱨᱩᱣᱟᱹᱲᱟᱭ, ᱮᱠᱮᱵᱟᱨᱮ ᱠᱟᱹᱢᱤ ᱠᱚ ᱪᱟᱵᱟ ᱠᱟᱛᱮ ᱦᱤᱡᱩᱜ ᱟᱭ ᱱᱟᱦᱟᱜ, ᱠᱟᱨᱚᱱ ᱩᱱᱤ ᱞᱟᱹᱭ ᱠᱮᱜᱼᱟᱭ ᱡᱮ ᱟᱠᱚ ᱦᱚᱸ ᱚᱯᱷᱤᱥ ᱨᱮ ᱡᱚᱢᱟᱜ ᱠᱚ ᱢᱮᱱᱟᱜᱼᱟ ᱛᱮᱦᱮᱧ ᱯᱨᱳᱜᱨᱟᱢ, ᱯᱷᱮᱭᱟᱨᱣᱮᱞ ᱠᱚ ᱦᱩᱭᱩᱜ ᱠᱟᱱᱟ ᱚᱠᱚᱭᱟᱜ, ᱛᱚ ᱚᱱᱟ ᱛᱮᱫᱚ ᱵᱟᱭ ᱦᱤᱡᱩᱜᱼᱟ ᱱᱟᱦᱟᱜ᱾ ᱛᱚ ᱫᱮᱠᱷᱟᱣ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱛᱚ ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱟᱯᱮ ᱠᱚ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱣ ᱵᱚᱱ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾